ᱮᱢᱟᱭ ᱵᱮᱱ ᱥᱮ ᱫᱮᱞᱟ᱾ ᱮᱢᱟᱹᱧᱟ᱾ ᱠᱩᱢᱟᱹᱝ ᱮ ᱦᱮᱡ ᱟᱠᱟᱱᱟ ᱵᱟ? ᱮᱭᱟ, ᱠᱩᱢᱟᱹᱝ᱾ ᱦᱮᱭᱟ, ᱥᱚᱝᱠᱤ ᱞᱟᱹᱜᱤᱫ ᱚᱠᱟ ᱞᱮᱠᱟ ᱨᱮᱢ ᱨᱟᱭᱵᱟᱨ ᱟᱠᱟᱱᱟ ᱦᱮᱭᱟ? ᱵᱤᱞᱰᱤᱝ ᱢᱮᱱᱟᱜ ᱛᱟᱠᱚᱣᱟ, ᱵᱤᱞᱰᱤᱝ ᱵᱟᱭᱟ᱾ ᱮᱭᱟ, ᱦᱳᱭ, ᱵᱤᱞᱰᱤᱝ ᱢᱮᱱᱟᱜ, ᱮᱭᱟ, ᱠᱩᱢᱟᱹᱝ, ᱮᱭᱟ, ᱚᱱᱟ ᱫᱚ ᱵᱟᱲᱜᱮ ᱚᱲᱟᱜ ᱠᱟᱱ ᱛᱟᱠᱚᱣᱟ, ᱵᱤᱞᱰᱤᱝ ᱚᱲᱟᱜ ᱫᱚ ᱦᱟᱱᱛᱮ ᱨᱮ ᱢᱮᱱᱟᱜ ᱛᱟᱠᱚᱣᱟ᱾ ᱦᱟᱱᱛᱮ ᱨᱮ ᱢᱮᱱᱟᱜ ᱛᱟᱠᱚᱣᱟ, ᱦᱟᱱᱛᱮ ᱨᱮ ᱢᱮᱱᱟᱜ ᱛᱟᱠᱚᱣᱟ᱾ ᱮᱭᱟ, ᱩᱱᱤ ᱡᱟᱢᱟᱭ ᱠᱚᱲᱟ ᱠᱟᱛᱷᱟ ᱪᱮᱫ ᱮᱢ ᱞᱟᱹᱭ ᱠᱮᱜᱼᱟ? ᱮᱭᱟ, ᱡᱟᱢᱟᱭ ᱠᱚᱲᱟ, ᱟᱹᱵᱤᱱ ᱫᱚ ᱩᱱᱟᱹᱜ ᱞᱚᱜᱚᱱ ᱪᱮᱫᱟᱜ ᱵᱤᱱ ᱪᱟᱞᱟᱣᱱᱟ? ᱤᱧ ᱫᱚ ᱪᱟᱞᱟᱜ ᱫᱚᱧ ᱢᱟᱱᱟ ᱟᱠᱟᱫ ᱵᱤᱱ ᱛᱟᱦᱮᱸᱫ᱾ ᱪᱟᱞᱟᱜ ᱮᱢ ᱢᱟᱱᱟ ᱟᱠᱟᱫ ᱞᱤᱧᱟ᱾ ᱮᱭᱟ, ᱦᱳᱭ, ᱞᱟᱹᱭᱟᱫ ᱵᱤᱱ ᱜᱤᱫᱽᱨᱟᱹ ᱠᱚᱠᱚ ᱦᱩᱭ ᱞᱮᱱ ᱜᱮ ᱢᱤᱫ ᱫᱷᱟᱣ ᱨᱮ ᱥᱮᱱᱚᱜ ᱵᱤᱱ᱾ ᱩᱱᱟᱹᱜ ᱞᱚᱜᱚᱱ ᱪᱟᱞᱟᱜ ᱫᱚ ᱚᱠᱚᱭ? ᱢᱟᱱᱟ ᱟᱠᱟᱫ ᱞᱤᱧ ᱛᱟᱦᱮᱸᱫ, ᱪᱟᱞᱟᱜ ᱫᱚ ᱵᱟᱝ, ᱮᱭᱟ, ᱚᱱᱟ ᱚᱲᱟᱜ ᱫᱚ ᱞᱤᱧ ᱧᱮᱞ ᱟᱹᱜᱩᱭ ᱠᱷᱟᱹᱛᱤᱨ ᱛᱮ᱾ ᱮᱭᱟ, ᱦᱳᱭ, ᱵᱤᱞᱰᱤᱝ ᱚᱲᱟᱜ ᱫᱚ ᱦᱟᱱᱛᱮ ᱨᱮ ᱢᱮᱱᱟᱜ ᱛᱟᱠᱚᱣᱟ, ᱩᱱᱠᱩ ᱟᱠᱚ ᱚᱲᱟᱜ ᱦᱚᱲ ᱠᱚ ᱞᱟᱹᱭ ᱠᱟᱜᱼᱟ, ᱜᱤᱫᱽᱨᱟᱹ ᱠᱚ ᱦᱩᱭ ᱟᱛᱮ ᱠᱚ ᱤᱫᱤ ᱠᱤᱱᱟ᱾ ᱮᱜᱳ, ᱚᱱᱟ ᱯᱟᱨᱠᱚᱢ ᱠᱚ ᱠᱷᱟᱹᱲ ᱦᱚᱴᱚ ᱠᱟᱜ ᱢᱮ, ᱱᱚᱣᱟ ᱫᱟᱜ ᱨᱮᱦᱚᱸ ᱠᱩᱢᱟᱹᱝ ᱤᱧ ᱮᱢᱟᱭ ᱠᱟᱱᱟ ᱱᱟᱦᱟᱜ᱾ ᱮᱭᱟ, ᱵᱟᱝ, ᱛᱮᱦᱮᱧ ᱫᱚ ᱵᱟᱥᱟᱜ ᱞᱮ ᱵᱟᱥᱟ, ᱵᱟᱭ᱾ ᱵᱟᱥᱟ᱾ ᱭᱟ, ᱟᱢ ᱱᱚᱝᱠᱟᱢ ᱯᱷᱟᱥᱟᱣ ᱞᱮᱭᱟ ᱢᱮᱱᱛᱮ ᱤᱧ ᱵᱟᱹᱧ ᱵᱟᱲᱟᱭ ᱞᱮᱫ ᱛᱟᱦᱮᱸᱫ᱾ ᱭᱟ, ᱪᱮᱫ ᱯᱷᱟᱥᱟᱣ ᱫᱚ? ᱞᱟᱹᱭᱟᱫ ᱯᱮ ᱜᱤᱫᱽᱨᱟᱹ ᱦᱩᱭ ᱟᱛᱮ ᱟᱠᱚ ᱚᱲᱟᱜ ᱱᱟᱦᱟᱜ ᱠᱚ ᱤᱫᱤ ᱠᱤᱱᱟ᱾ ᱜᱤᱫᱽᱨᱟᱹ ᱦᱩᱭ ᱠᱟᱛᱮ ᱟᱠᱚ ᱚᱲᱟᱜ ᱠᱚ ᱤᱫᱤ ᱠᱤᱱᱟ᱾ ᱦᱳᱭ᱾ ᱭᱟ, ᱟᱢᱟᱜ ᱱᱤᱡᱚᱨ ᱠᱩᱢᱟᱹᱝ ᱞᱮᱠᱟᱞᱮ ᱵᱷᱟᱹᱵᱤ ᱞᱮᱫ ᱢᱮᱭᱟ᱾ ᱟᱨᱮ, ᱱᱤᱡᱚᱨ ᱚᱲᱟᱜ ᱞᱮᱠᱟᱱ ᱦᱚᱲ ᱦᱚᱸ ᱚᱱᱠᱟᱢ ᱦᱚᱭᱨᱟᱱ ᱞᱮᱭᱟ ᱥᱮ? ᱭᱟ, ᱵᱟᱝᱠᱷᱟᱱ ᱫᱚ ᱟᱯᱮ ᱢᱟᱱᱮ ᱵᱟᱨ ᱦᱚᱲ ᱠᱤᱱ, ᱢᱟᱱᱮ ᱵᱟᱨᱭᱟ ᱚᱲᱟᱜ ᱢᱤᱫᱚᱜᱼᱟ ᱪᱮᱫ ᱞᱮᱠᱟᱛᱮ? ᱵᱟᱨᱭᱟ ᱚᱲᱟᱜ ᱢᱤᱫᱚᱜᱼᱟ ᱪᱮᱫ ᱞᱮᱠᱟᱛᱮ? ᱤᱱᱠᱟᱹ ᱫᱚ ᱮᱲᱮ ᱠᱟᱛᱷᱟ ᱫᱚ ᱞᱟᱹᱭ ᱦᱩᱭᱩᱜ ᱜᱮᱭᱟ᱾ ᱚᱱᱠᱟ ᱮᱲᱮ ᱠᱟᱛᱷᱟ ᱪᱮᱫ? ᱚᱱᱠᱟ ᱮᱲᱮ ᱠᱟᱛᱷᱟ ᱪᱮᱫ? ᱭᱟ, ᱤᱱᱟᱹ ᱫᱚ ᱦᱩᱰᱤᱧ ᱢᱟᱨᱟᱝ ᱠᱟᱛᱷᱟ, ᱚᱱᱟ ᱫᱚ ᱭᱟ, ᱮᱲᱮ ᱦᱩᱰᱤᱧ ᱢᱟᱨᱟᱝ ᱠᱟᱛᱷᱟ ᱟᱨ ᱡᱟᱦᱟᱸ ᱨᱮᱢ ᱞᱟᱹᱭ ᱞᱮᱠᱷᱟᱱ ᱵᱟᱝ ᱜᱟᱱ ᱠᱚᱜᱼᱟ? ᱭᱟ, ᱟᱞᱮ ᱚᱲᱟᱜ ᱜᱮᱢ ᱧᱟᱢ ᱠᱮᱭᱟ ᱚᱱᱟ ᱮᱲᱮ ᱞᱟᱹᱭ ᱠᱟᱛᱷᱟ ᱫᱚ ᱵᱟᱝ᱾ ᱭᱟ, ᱵᱟᱝᱟ, ᱟᱫᱚ ᱧᱮᱞ ᱢᱮ ᱠᱩᱢᱟᱹᱝ, ᱮᱠ ᱨᱮᱢᱟ ᱠᱩᱢᱟᱹᱝ ᱠᱩᱲᱤ ᱞᱟᱹᱜᱤᱫ ᱯᱮᱲᱟ ᱵᱟᱠᱚ ᱞᱟᱜᱟᱜ ᱠᱟᱱ ᱛᱟᱦᱮᱸᱫ, ᱟᱨᱚ ᱤᱧ ᱧᱟᱢ ᱟᱫᱮ ᱠᱷᱟᱱ ᱟᱨᱦᱚᱸ ᱚᱱᱟ ᱯᱷᱩᱴᱟᱹᱱ ᱦᱩᱭᱩᱜᱼᱟ᱾ ᱚᱠᱚᱭ ᱞᱟᱹᱭᱟᱫ ᱢᱮᱭᱟ ᱯᱮᱲᱟ ᱵᱟᱠᱚ ᱞᱟᱜᱟᱜ ᱠᱟᱱᱟ ᱥᱮ? ᱭᱟ, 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 ᱟᱸᱡᱚᱢ ᱢᱮ᱾ ᱭᱟ, ᱤᱧ ᱫᱚ ᱚᱠᱟᱨᱤᱧ ᱥᱮᱴᱮᱨᱮᱱᱟ? ᱪᱮᱛᱟᱱ ᱫᱤᱥᱚᱢ ᱥᱮ ᱚᱠᱟᱨᱮ? ᱟᱫᱚ, ᱭᱟ, ᱵᱤᱴᱷᱤ ᱫᱚ ᱚᱠᱚᱭ ᱢᱟᱞᱟ ᱠᱟᱣᱫᱤᱧᱟ? ᱵᱤᱴᱷᱤᱧ ᱢᱟᱞᱟ ᱟᱢ ᱠᱟᱱᱟ, ᱦᱚᱴᱚᱜ ᱤᱧ ᱜᱮᱫ ᱠᱟᱜ ᱞᱟᱹᱜᱤᱫᱚᱜ᱾ ᱭᱟ, ᱤᱧ ᱫᱩᱧ ᱵᱟᱧᱪᱟᱣ ᱜᱮᱭᱟ ᱵᱟ᱾ ᱭᱟ, ᱮ ᱠᱩᱢᱟᱹᱝ ᱵᱟᱹᱦᱩ, ᱭᱟ, ᱱᱚᱣᱟ ᱛᱮᱫᱚ ᱟᱹᱞᱩ ᱠᱚᱠᱚ ᱜᱮᱫᱟ, ᱡᱤᱞ ᱠᱚᱠᱚ ᱜᱮᱫᱟ, ᱤᱧᱟᱜ ᱦᱚᱴᱚᱜ ᱫᱚ ᱚᱠᱟᱨᱮ ᱫᱮᱠᱷᱟᱣ? ᱟᱢ ᱡᱮ ᱱᱚᱝᱠᱟᱢ ᱨᱟᱭᱵᱟᱨᱚᱜ ᱠᱟᱱᱟ, ᱚᱱᱟ ᱦᱚᱴᱚᱜ ᱜᱮᱫ ᱠᱷᱟᱹᱛᱤᱨ ᱠᱟᱛᱮ ᱦᱟᱛ ᱨᱤᱧ ᱟᱹᱠᱷᱨᱤᱧ ᱜᱤᱰᱤ ᱠᱟᱜ ᱛᱟᱢᱟ, ᱵᱩᱡᱷᱟᱹᱣ ᱠᱮᱜᱼᱟᱢ? ᱭᱟ, ᱟᱞᱚᱢ ᱟᱹᱠᱷᱨᱤᱧ ᱛᱤᱧᱟᱹ, ᱛᱤᱱᱟᱹᱜ ᱫᱟᱢᱚᱜᱼᱟ ᱚᱱᱟ ᱫᱚ? ᱛᱤᱱᱟᱹᱜ ᱫᱟᱢ, ᱡᱟᱦᱟᱸ ᱛᱤᱱᱟᱹᱜ ᱜᱮ ᱫᱟᱢ᱾ ᱤᱧ ᱠᱷᱚᱱ ᱱᱚᱝᱠᱟ ᱵᱷᱩᱞᱟ ᱟᱨ ᱮᱴᱟᱜ ᱚᱲᱟᱜ ᱨᱮ ᱠᱩᱲᱤ ᱜᱤᱫᱽᱨᱟᱹ ᱱᱚᱝᱠᱟᱢ ᱦᱟᱨᱠᱮᱛᱚᱜ ᱠᱟᱱᱟ, ᱠᱤᱥᱟᱹᱬ ᱚᱲᱟᱜ ᱨᱮ ᱞᱟᱹᱭ ᱠᱟᱛᱮᱢ ᱡᱟᱶᱟᱭᱮᱫ ᱠᱚᱣᱟ? ᱵᱟᱝ, ᱵᱟᱝ, ᱟᱸᱡᱚᱢ, ᱟᱸᱡᱚᱢ, ᱟᱸᱡᱚᱢ ᱞᱮ ᱠᱩᱢᱟᱹᱝ ᱵᱟᱹᱦᱩ᱾ ᱛᱮᱦᱮᱧ ᱟᱢᱟᱜ ᱵᱤᱱᱴᱷᱤᱧ ᱡᱚᱦᱟᱨᱟᱜ ᱠᱟᱱᱟ, ᱟᱢᱟᱜ ᱨᱟᱹᱜᱤᱧ ᱡᱚᱦᱟᱨᱟᱜ ᱠᱟᱱᱟ, ᱤᱧ ᱛᱮᱦᱮᱧ ᱠᱷᱚᱱᱟᱜ ᱨᱟᱭᱵᱟᱨ ᱜᱮ ᱴᱳᱴᱟᱞᱤᱧ ᱵᱟᱹᱜᱤᱭᱟ᱾ ᱵᱟᱹᱜᱤᱭᱟᱢ ᱛᱚ? ᱦᱩᱸ, ᱯᱩᱨᱟᱹᱧ ᱵᱟᱹᱜᱤᱭᱟ᱾